ᱟᱫᱚ ᱱᱩᱠᱩ ᱰᱩᱯᱞᱤᱠᱮᱴ ᱥᱟᱱᱛᱟᱲ ᱞᱮᱵᱲᱟ ᱵᱮᱴᱟ ᱠᱚ ᱠᱷᱩᱫᱟᱹᱣ ᱠᱟᱫᱮᱭᱟ, ᱩᱱᱤᱭᱟᱜ ᱫᱷᱚᱨᱚᱢ ᱠᱚ ᱯᱤᱪᱷᱟᱹᱣ ᱠᱟᱫᱟ᱾ ᱡᱚᱦᱟᱨ ᱜᱮ ᱥᱟᱱᱟᱢ ᱠᱚ, ᱯᱨᱚᱵᱷᱩ ᱡᱤᱥᱩ ᱢᱟᱹᱥᱤ ᱧᱩᱛᱩᱢ ᱛᱮ ᱟᱯᱮ ᱥᱟᱱᱟᱢ ᱧᱮᱧᱮᱞᱤᱭᱟᱹ ᱠᱚ ᱟᱛᱟᱝ ᱫᱟᱨᱟᱢ ᱢᱮᱱᱟᱜᱼᱟ ᱱᱚᱣᱟ ᱡᱤᱥᱩ ᱨᱮ ᱵᱟᱧᱪᱟᱣ ᱭᱩᱴᱩᱵᱽ ᱪᱮᱱᱮᱞ ᱥᱟᱶᱛᱮ ᱱᱚᱣᱟ ᱯᱷᱮᱥᱵᱩᱠ ᱯᱮᱡᱽ ᱨᱮ᱾ ᱛᱚ ᱛᱤᱦᱤᱧ ᱫᱚ ᱟᱯᱮ ᱠᱚ ᱛᱟᱞᱟᱨᱮ ᱱᱚᱝᱠᱟᱱ ᱵᱷᱤᱰᱤᱭᱳᱧ ᱟᱹᱜᱩ ᱟᱠᱟᱫᱼᱟ᱾ ᱛᱚ ᱚᱱᱟ ᱵᱷᱤᱰᱤᱭᱳ ᱟᱵᱚ ᱫᱮᱞᱟ ᱵᱚᱱ ᱧᱮᱞᱟ, ᱚᱱᱟ ᱯᱚᱨᱮ ᱟᱵᱚ ᱵᱚᱱ ᱜᱟᱯᱟᱞ ᱢᱟᱨᱟᱜᱼᱟ᱾ ᱛᱚ ᱫᱮᱞᱟ ᱚᱱᱟ ᱵᱷᱤᱰᱤᱭᱳ ᱵᱚᱱ ᱧᱮᱞ ᱞᱟᱹᱜᱤᱫ᱾ ᱛᱚ ᱛᱮᱦᱮᱧ ᱟᱯᱮ ᱠᱚ ᱥᱟᱢᱟᱝ ᱨᱮ ᱞᱮᱵᱲᱟ ᱵᱮᱴᱟ ᱥᱮ ᱢᱟᱹᱭᱨᱤ ᱜᱚᱜᱚ ᱦᱚᱲᱟᱜ ᱜᱟᱞᱢᱟᱨᱟᱣ ᱤᱧ ᱥᱟᱢᱟᱝ ᱮᱫᱟ᱾ ᱱᱚᱣᱟ ᱫᱚ ᱟᱹᱰᱤ ᱯᱟᱹᱦᱤᱞ ᱨᱮᱱᱟᱜ ᱜᱟᱞᱢᱟᱨᱟᱣ ᱠᱟᱱᱟ᱾ ᱟᱵᱚᱨᱮᱱ ᱦᱟᱯᱲᱟᱢ ᱠᱚᱠᱚ ᱞᱟᱹᱭ ᱦᱚᱴᱚ ᱟᱠᱟᱫᱼᱟ, ᱢᱤᱫᱴᱟᱝ ᱟᱹᱰᱤ ᱠᱤᱥᱟᱹᱬ ᱢᱟᱹᱡᱷᱤ ᱦᱚᱲᱮ ᱛᱟᱦᱮᱸ ᱠᱟᱱᱟ᱾ ᱛᱚ ᱩᱱᱤ ᱢᱟᱹᱡᱷᱤ ᱦᱚᱲ ᱨᱮᱱ ᱢᱤᱫ ᱜᱩᱛᱤ ᱠᱚᱲᱟ ᱟᱨ ᱠᱟᱹᱲᱢᱤ ᱠᱩᱲᱤ ᱠᱤᱱ ᱛᱟᱦᱮᱸ ᱠᱟᱱᱟ᱾ ᱟᱫᱚ ᱩᱱᱤ ᱠᱟᱹᱲᱢᱤ ᱠᱩᱲᱤ ᱫᱚ ᱜᱤᱫᱟᱹᱨ ᱠᱷᱚᱱᱮ ᱛᱟᱦᱮᱸ ᱠᱟᱱᱟ, ᱦᱟᱨᱟ ᱡᱩᱣᱟᱹᱱ ᱱᱟᱭ᱾ ᱛᱚ ᱩᱱᱤ ᱠᱟᱹᱲᱢᱤ ᱠᱩᱲᱤ ᱫᱚ ᱟᱹᱰᱤ ᱦᱚᱲ ᱛᱮᱠᱚ ᱵᱮᱣᱦᱟᱨ ᱠᱮᱫᱮᱭᱟ᱾ ᱟᱫᱚ ᱟᱹᱰᱤ ᱦᱚᱲᱟᱝ ᱵᱮᱣᱦᱟᱨ ᱛᱮ ᱩᱱᱤ ᱠᱟᱹᱲᱢᱤ ᱠᱩᱲᱤ ᱫᱚ ᱦᱟᱢᱟᱞ ᱦᱚᱲᱢᱚᱭᱮᱱᱟᱭ᱾ ᱢᱟᱱᱮ ᱱᱚᱝᱠᱟ ᱩᱱᱤ ᱠᱟᱹᱲᱢᱤ ᱠᱩᱲᱤ ᱫᱚ ᱡᱷᱚᱛᱚ ᱦᱚᱲ ᱢᱟᱹᱭᱨᱤ ᱢᱮᱱᱛᱮ ᱠᱚ ᱢᱮᱛᱟ ᱫᱮᱭᱟ᱾ ᱟᱵᱚ ᱵᱚ ᱟᱸᱡᱚᱢ ᱠᱟᱫ ᱜᱮᱭᱟ, ᱡᱟᱦᱟᱸᱭ ᱜᱚᱜᱚ ᱦᱚᱲᱟᱜ ᱟᱹᱰᱤ ᱦᱚᱲ ᱥᱟᱞᱟᱜ ᱥᱟᱹᱜᱟᱹᱭ ᱛᱟᱦᱮᱱ ᱛᱟᱭᱟ, ᱩᱱᱤ ᱫᱚ ᱢᱟᱹᱭᱨᱤ ᱠᱚ ᱢᱮᱛᱟᱭᱟ, ᱮ ᱢᱟᱹᱭᱨᱤ᱾ ᱟᱵᱚ ᱥᱟᱱᱛᱟᱲ ᱥᱚᱢᱟᱡᱽ ᱨᱮ ᱱᱚᱣᱟ ᱫᱚ ᱢᱮᱱᱟᱜᱼᱟ᱾ ᱟᱨ ᱥᱟᱸᱜᱟᱛ ᱠᱩᱲᱤ ᱠᱚᱦᱚᱸ ᱢᱟᱹᱭᱨᱤ ᱠᱚ ᱦᱚᱦᱚ ᱟᱠᱚ ᱜᱮᱭᱟ, ᱟᱹᱰᱤ ᱦᱚᱲ ᱥᱟᱞᱟᱜ ᱥᱟᱹᱜᱟᱹᱭ ᱛᱟᱦᱮᱱ ᱠᱟᱱ ᱥᱟᱸᱜᱟᱛ ᱠᱩᱲᱤ ᱠᱚ᱾ ᱛᱚ ᱟᱫᱚ ᱩᱱᱤ ᱠᱟᱹᱲᱢᱤ ᱠᱩᱲᱤ ᱨᱮᱱ ᱮᱠᱫᱚᱢ ᱩᱱᱤ ᱦᱟᱢᱟᱞ ᱦᱚᱲᱢᱚᱭᱮᱱᱟ᱾ ᱟᱫᱚ ᱠᱚ ᱧᱮᱞ ᱠᱮᱫᱟ ᱥᱚᱢᱟᱡᱽ ᱨᱮᱱ ᱦᱚᱲ, ᱱᱩᱭ ᱠᱟᱹᱲᱢᱤ ᱠᱩᱲᱤ ᱦᱟᱢᱟᱞ ᱦᱚᱲᱢᱚᱭᱮᱱᱟᱭ, ᱛᱟᱦᱚᱞᱮ ᱡᱟᱦᱟᱸᱭ ᱵᱟᱝ ᱡᱟᱦᱟᱸᱭ ᱱᱩᱭᱟᱜ ᱫᱟᱭᱤᱛᱛᱚ ᱫᱚ ᱜᱚᱜ ᱟᱠᱚ ᱦᱩᱭᱩᱜᱼᱟ, ᱵᱟᱠᱷᱟᱱ ᱥᱚᱢᱟᱡᱽ ᱨᱮ ᱵᱤᱫᱷᱩᱣᱟᱹ ᱜᱤᱫᱽᱨᱟᱹᱭ ᱦᱩᱭᱩᱜᱼᱟ᱾ ᱟᱫᱚ ᱥᱚᱢᱟᱡᱽ ᱨᱮᱱ ᱜᱟᱞᱢᱟᱨᱟᱣ ᱠᱚ ᱫᱩᱲᱩᱵ ᱮᱱᱟ᱾ ᱟᱫᱚ ᱡᱷᱚᱛᱚ ᱠᱚᱛᱮ ᱥᱚᱢᱟᱡᱽ ᱨᱮᱱ ᱦᱚᱲ, ᱥᱚᱢᱟᱡᱽ ᱨᱮᱱᱟᱜ ᱢᱟᱹᱱ ᱢᱚᱦᱚᱛ ᱵᱟᱧᱪᱟᱣ ᱞᱟᱹᱜᱤᱫ ᱛᱮ ᱜᱩᱛᱤ ᱠᱚᱲᱟ ᱠᱚ ᱫᱚᱦᱚ ᱦᱚᱪᱚ ᱠᱮᱫᱮᱭᱟ᱾ ᱛᱚ ᱩᱱᱤ ᱜᱩᱛᱤ ᱠᱚᱲᱟ ᱪᱤᱠᱟᱹᱭᱟ, ᱩᱯᱟᱹᱭ ᱵᱟᱹᱱᱩᱜᱼᱟ, ᱥᱚᱢᱟᱡᱽ ᱨᱮᱱ ᱦᱚᱲ ᱠᱚ ᱢᱮᱱᱫᱟ, ᱫᱚᱦᱚᱛᱮ ᱵᱟᱫᱽᱫᱷᱚᱭᱮᱱᱟᱭ, ᱵᱩᱲᱦᱤᱭᱮᱱᱟᱭ ᱫᱚᱦᱚᱛᱮ᱾ ᱟᱫᱚ ᱱᱟᱜ ᱠᱷᱟᱱ ᱩᱱᱤ ᱠᱟᱹᱲᱢᱤ ᱠᱩᱲᱤ ᱨᱮᱱ ᱜᱤᱫᱽᱨᱟᱹᱭ ᱦᱩᱭᱱᱟ, ᱟᱨ ᱩᱱᱤ ᱠᱟᱹᱲᱢᱤ ᱠᱚᱲᱟ ᱢᱟ, ᱩᱱᱤ ᱨᱮᱱ ᱢᱟ ᱜᱤᱫᱽᱨᱟᱹ ᱵᱟᱝ ᱠᱟᱱ ᱠᱟᱹᱲᱢᱤ ᱠᱚᱲᱟ ᱨᱮᱱ, ᱜᱩᱛᱤ ᱠᱚᱲᱟ ᱨᱮᱱ᱾ ᱛᱚ ᱟᱫᱚ ᱩᱱᱤ ᱜᱩᱛᱤ ᱠᱚᱲᱟ ᱡᱚᱠᱷᱚᱱ ᱜᱤᱫᱽᱨᱟᱹ ᱦᱩᱭᱮᱱ ᱠᱷᱟᱱ, ᱟᱫᱚ ᱟᱵᱚ ᱥᱟᱱᱛᱟᱲ ᱥᱚᱢᱟᱡᱽ ᱨᱮ ᱚᱱᱠᱟ ᱯᱨᱚᱪᱚᱞᱤᱛ ᱢᱮᱱᱟᱜ ᱟᱠᱟᱫᱟ, ᱡᱟᱦᱟᱸᱭ ᱜᱚᱜᱚ ᱦᱚᱲ ᱜᱤᱫᱽᱨᱟᱹ ᱡᱩᱫᱤ ᱛᱟᱦᱮᱱ ᱛᱟᱭᱟ, ᱩᱱᱤ ᱜᱚᱜᱚ ᱦᱚᱲ ᱡᱩᱫᱤ ᱮᱴᱟᱜ ᱠᱚᱲᱟᱭ ᱵᱟᱯᱞᱟᱭᱮᱭᱟ, ᱛᱚ ᱩᱱᱤ ᱨᱮᱱ ᱜᱤᱫᱽᱨᱟᱹ ᱫᱚ ᱞᱮᱵᱲᱟ ᱵᱮᱴᱟᱭ ᱦᱩᱭᱩᱜᱼᱟ᱾ ᱛᱚ ᱴᱷᱤᱠ ᱡᱟᱥᱴ ᱚᱱᱠᱟ ᱜᱮ ᱩᱱᱤ ᱜᱩᱛᱤ ᱠᱚᱲᱟ ᱨᱮᱱ ᱩᱱᱤ ᱜᱤᱫᱽᱨᱟᱹ ᱫᱚ ᱞᱮᱵᱲᱟ ᱵᱮᱴᱟ᱾ ᱛᱚ ᱩᱱᱤ ᱞᱮᱵᱲᱟ ᱵᱮᱴᱟ ᱦᱟᱨᱟ ᱡᱩᱣᱟᱹᱱ ᱱᱟᱭ᱾ ᱟᱫᱚ ᱦᱟᱨᱟ ᱡᱩᱣᱟᱹᱱ ᱮᱱ ᱠᱷᱟᱱ, ᱟᱫᱚ ᱩᱱᱤ ᱞᱮᱵᱲᱟ ᱵᱮᱴᱟ ᱫᱚ ᱟᱵᱚ ᱥᱟᱱᱛᱟᱲ ᱥᱚᱢᱟᱡᱽ ᱨᱮᱵᱚ ᱟᱸᱡᱚᱢ ᱠᱟᱫ ᱜᱮᱭᱟᱵᱚ, ᱧᱮᱞ ᱠᱟᱫ ᱜᱮᱭᱟᱵᱚ, ᱵᱟᱯᱞᱟ ᱠᱟᱛᱮ ᱡᱟᱦᱟᱸᱭ ᱨᱮᱱ 12 ᱥᱮᱨᱢᱟ ᱜᱤᱫᱟᱹᱨ ᱯᱤᱫᱟᱹᱨ ᱵᱟᱝ ᱠᱚ ᱦᱩᱭᱩᱜᱼᱟ, ᱩᱱᱠᱩ ᱫᱚ ᱠᱟᱹᱨᱤ ᱵᱟᱹᱪᱷᱤ ᱡᱟᱦᱮᱨ ᱨᱮᱠᱚ ᱢᱟᱹᱱᱥᱤᱠ ᱠᱚᱣᱟ᱾ ᱟᱨ ᱡᱟᱦᱮᱨ ᱨᱮ ᱵᱚᱸᱜᱟ ᱵᱩᱨᱩ ᱠᱟᱛᱮ ᱚᱱᱟ ᱨᱮᱱᱟᱜ ᱡᱤᱞ ᱠᱚ ᱡᱚᱢ ᱞᱮᱠᱷᱟᱱ ᱵᱟᱝᱢᱟ ᱩᱱᱠᱩ ᱨᱮᱱ ᱜᱤᱫᱟᱹᱨ ᱯᱤᱫᱟᱹᱨ ᱠᱚ ᱦᱩᱭᱩᱜᱼᱟ᱾ ᱟᱫᱚ ᱚᱱᱟ ᱠᱚ ᱫᱤᱥᱟᱹ, ᱚᱱᱟ ᱠᱚ ᱧᱮᱞ ᱟᱠᱟᱫᱟ ᱩᱱᱤ ᱪᱤᱛᱟᱹᱨ ᱞᱮᱵᱲᱟ ᱵᱮᱴᱟ᱾ ᱟᱫᱚ ᱩᱱᱤ ᱞᱮᱵᱲᱟ ᱵᱮᱴᱟ ᱫᱚ ᱪᱤᱠᱟᱹᱣ ᱠᱟᱫᱟᱭ? ᱡᱚᱠᱷᱚᱱᱮ ᱢᱚᱱᱮ, ᱛᱚᱠᱷᱚᱱ ᱜᱮ ᱩᱱᱤ ᱢᱟᱹᱡᱷᱤ ᱦᱟᱲᱟᱢ ᱨᱮᱱ ᱰᱟᱹᱝᱨᱤ ᱢᱟᱨᱦᱟᱭ ᱪᱟᱞᱟᱜᱼᱟ ᱟᱨ ᱰᱟᱹᱝᱨᱤ ᱛᱤᱭᱳᱜ ᱤᱫᱤ ᱠᱚᱣᱟ, ᱡᱟᱦᱮᱨ ᱨᱮ ᱟᱨ ᱠᱩᱴᱟᱹᱢ ᱠᱟᱛᱮ ᱵᱷᱟᱹᱡᱤ ᱠᱟᱛᱮ ᱡᱚᱢ ᱠᱚᱣᱟ᱾ ᱛᱚ ᱥᱟᱱᱛᱟᱲ ᱠᱚ ᱫᱚᱢᱮ ᱠᱚ ᱨᱟᱹᱜᱤᱭᱮᱱᱟ, ᱛᱚ ᱱᱩᱭ ᱚᱠᱟ ᱞᱮᱠᱟᱱᱤᱡ ᱞᱮᱵᱲᱟ ᱵᱮᱴᱟᱭᱟ? ᱟᱹᱰᱤ ᱢᱩᱥᱠᱤᱞ ᱠᱟᱱᱟ, ᱩᱱᱤ ᱫᱚ ᱮᱠᱫᱚᱢ ᱥᱚᱢᱟᱡᱽ ᱜᱮ ᱰᱷᱟᱱᱰᱷᱟᱱᱟᱣ ᱛᱟᱵᱚᱱᱟᱭ᱾ ᱟᱫᱚ ᱥᱟᱱᱛᱟᱲ ᱠᱚᱠᱚ ᱨᱟᱹᱜᱤᱭᱮᱱ ᱠᱷᱟᱱ, ᱟᱫᱚ ᱩᱱᱤ ᱫᱚ ᱠᱟᱴ ᱵᱤᱫ ᱠᱟᱛᱮ ᱮᱠᱫᱚᱢ ᱠᱚ ᱡᱷᱩᱞᱟᱹᱣ ᱠᱟᱛᱮ ᱠᱚ ᱮᱠᱫᱚᱢ ᱜᱚᱡ ᱨᱮᱱᱟᱜ ᱠᱚ ᱪᱤᱱᱛᱟᱹ ᱵᱷᱟᱵᱽᱱᱟ ᱠᱮᱫᱟ, ᱱᱩᱭ ᱫᱚ ᱱᱚᱝᱠᱟᱭ ᱥᱚᱢᱟᱡᱽ ᱨᱮ ᱵᱟᱹᱲᱤᱡᱮᱫ ᱛᱟᱵᱚᱱᱟ, ᱱᱩᱭ ᱫᱚ ᱠᱟᱴ ᱨᱮ ᱵᱤᱫ ᱠᱟᱛᱮ ᱡᱷᱩᱞᱟᱹᱣ ᱠᱟᱛᱮ ᱵᱚᱱ ᱜᱚᱡᱮᱭᱟ᱾ ᱛᱚ ᱟᱫᱚ ᱱᱩᱭᱟᱜ ᱞᱮᱵᱲᱟ ᱵᱮᱴᱟ ᱠᱟᱱᱰ ᱢᱤᱫᱴᱟᱝ ᱛᱟᱦᱮᱸ ᱠᱟᱱ ᱛᱟᱭᱟ᱾ ᱪᱮᱫ ᱞᱮᱠᱟ? ᱟᱡ ᱨᱮᱱ ᱪᱮᱞᱟᱭ ᱵᱮᱱᱟᱣ ᱠᱚᱣᱟ᱾ ᱟᱫᱚ ᱪᱮᱞᱟ ᱫᱚ ᱪᱤᱠᱟᱹ ᱠᱚᱣᱟ? ᱩᱱᱠᱩ ᱫᱚᱭ ᱢᱮᱛᱟ ᱠᱚᱣᱟ ᱱᱚᱝᱠᱟ ᱞᱮᱠᱟ, ᱡᱚᱢᱟᱜ ᱫᱚ ᱡᱚᱢ ᱯᱮ ᱤᱧᱟᱹᱜ ᱡᱤᱞ ᱢᱚᱱᱮ ᱠᱟᱛᱮ, ᱟᱨ ᱯᱟᱹᱣᱨᱟᱹ ᱫᱚ ᱧᱩᱭ ᱯᱮ ᱤᱧᱟᱹᱜ ᱢᱟᱭᱟᱝ ᱢᱚᱱᱮ ᱠᱟᱛᱮ᱾ ᱛᱟᱨ ᱢᱟᱱᱮ ᱦᱚᱲ ᱡᱤᱞ ᱡᱚᱢ ᱢᱮ ᱟᱨ ᱦᱚᱲᱟᱜ ᱢᱟᱭᱟᱝ ᱡᱚᱢ ᱢᱮ, ᱟᱨ ᱤᱧ ᱨᱮᱱ ᱪᱮᱞᱟ ᱵᱮᱱᱟᱜ ᱯᱮ᱾ ᱟᱫᱚ ᱦᱚᱸᱜᱼᱚ ᱱᱚᱝᱠᱟ, ᱟᱫᱚ ᱟᱵᱚ ᱥᱟᱱᱛᱟᱲ ᱦᱚᱸ ᱱᱚᱝᱠᱟ ᱜᱮ, ᱡᱤᱞ ᱟᱨ ᱯᱟᱹᱣᱨᱟᱹ ᱢᱟ, ᱮᱠᱫᱚᱢ ᱡᱤᱞ ᱯᱟᱹᱣᱨᱟᱹ ᱟᱨ ᱪᱮᱫ ᱢᱮᱱᱟ, ᱟᱹᱰᱤ ᱠᱚ ᱠᱩᱥᱤᱭᱟᱜ ᱜᱮᱭᱟ ᱛᱚ ᱥᱟᱱᱛᱟᱲ ᱫᱚ᱾ ᱮᱠᱫᱚᱢ ᱡᱤᱞ ᱯᱟᱹᱣᱨᱟᱹ ᱡᱟᱦᱟᱸ ᱨᱮ ᱦᱟᱺᱰᱤ ᱠᱚ ᱧᱟᱢᱚᱜᱼᱟ, ᱥᱟᱱᱛᱟᱲ ᱫᱚ ᱚᱸᱰᱮ ᱠᱚ ᱫᱟᱹᱲ ᱤᱫᱤᱭᱟ ᱠᱚ, ᱧᱮᱞ ᱠᱟᱫ ᱠᱚᱣᱟ ᱯᱮ᱾ ᱟᱫᱚ ᱱᱚᱝᱠᱟ ᱠᱟᱛᱮ ᱩᱱᱤ ᱮᱠᱫᱚᱢ ᱟᱹᱰᱤ ᱩᱛᱟᱹᱨ ᱩᱱᱠᱩ ᱪᱮᱞᱟ ᱠᱚᱭ ᱵᱮᱱᱟᱣ ᱠᱮᱫ ᱠᱚᱣᱟ᱾ ᱢᱮᱱᱠᱷᱟᱱ ᱥᱚᱢᱟᱡᱽ ᱨᱮᱱ ᱦᱚᱲ ᱠᱚ ᱧᱮᱞ ᱠᱮᱫᱟ, ᱩᱱᱤ ᱫᱚ ᱟᱵᱚᱣᱟᱜ ᱥᱚᱢᱟᱡᱽ ᱫᱚᱭ ᱫᱷᱚᱝᱥᱚ ᱪᱟᱵᱟᱭᱟ ᱛᱚ᱾ ᱩᱱᱤ ᱫᱚ ᱪᱮᱫ ᱞᱮᱠᱟ ᱪᱮᱫ ᱮ ᱵᱮᱱᱟᱣ ᱤᱫᱤᱭᱟ, ᱪᱮᱫ ᱞᱮᱠᱟᱛᱮ ᱪᱮᱞᱟᱭ ᱵᱮᱱᱟᱣᱮᱫ ᱠᱚᱣᱟ᱾ ᱟᱫᱚ ᱠᱚ ᱪᱤᱠᱟᱹ ᱠᱮᱫᱟ? ᱟᱫᱚ ᱩᱱᱤᱭᱟᱜ ᱠᱚ ᱵᱤᱪᱟᱹᱨ ᱠᱮᱫᱟ᱾ ᱟᱫᱚ ᱵᱤᱪᱟᱹᱨ ᱠᱟᱛᱮ ᱚᱱᱮ ᱚᱱᱠᱟ ᱠᱟᱛᱮ ᱠᱚ ᱩᱱᱤ ᱫᱚ ᱠᱟᱴ ᱨᱮ ᱡᱷᱩᱞᱟᱹᱣ ᱠᱟᱛᱮ ᱠᱚ ᱜᱚᱡ ᱠᱮᱫᱮᱭᱟ᱾ ᱯᱟᱹᱦᱤᱞ ᱫᱚ ᱚᱱᱠᱟ ᱠᱳᱨᱴ ᱠᱚ ᱟᱫᱟᱞᱚᱛ ᱠᱚᱫᱚ ᱵᱟᱝ ᱛᱟᱦᱮᱸ ᱠᱟᱱᱟ, ᱯᱟᱹᱦᱤᱞ ᱫᱚ ᱚᱱᱠᱟ ᱜᱮ ᱞᱚ ᱵᱤᱨ ᱵᱤᱪᱟᱹᱨ ᱢᱚᱦᱚᱞ ᱱᱚᱝᱠᱟ ᱜᱮ ᱛᱟᱦᱮᱸ ᱠᱟᱱ ᱛᱟᱵᱚᱱᱟ ᱟᱵᱚ ᱯᱟᱹᱦᱤᱞ᱾ ᱟᱫᱚ ᱱᱩᱠᱩ ᱰᱩᱯᱞᱤᱠᱮᱴ ᱥᱟᱱᱛᱟᱲ ᱞᱮᱵᱲᱟ ᱵᱮᱴᱟ ᱠᱚ ᱠᱷᱩᱫᱟᱹᱣ ᱠᱟᱫᱮᱭᱟ, ᱩᱱᱤᱭᱟᱜ ᱫᱷᱚᱨᱚᱢ ᱠᱚ ᱯᱤᱪᱷᱟᱹᱣ ᱠᱟᱫᱟ᱾ ᱟᱫᱚ ᱪᱮᱫ ᱮᱢ ᱢᱮᱛᱟ ᱠᱚᱣᱟ ᱞᱮᱵᱲᱟ ᱥᱟᱱᱛᱟᱲ? ᱤᱧᱟᱹᱜ ᱞᱟᱹᱭ, ᱟᱯᱱᱟᱨᱟᱜ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱟᱵᱚᱨᱮᱱ ᱟᱹᱜᱤᱞ ᱦᱟᱯᱲᱟᱢ ᱠᱚ ᱡᱟᱦᱟᱸ ᱰᱟᱦᱟᱨ ᱠᱚ ᱫᱮᱠᱷᱟᱣ ᱟᱠᱟᱫ ᱵᱚᱱᱟ, ᱚᱱᱟ ᱰᱟᱦᱟᱨ ᱛᱮ ᱟᱵᱚ ᱫᱮᱞᱟ ᱵᱚ ᱛᱟᱲᱟᱢ ᱢᱟ᱾ ᱢᱮᱱᱠᱷᱟᱱ ᱞᱮᱵᱲᱟ ᱵᱮᱴᱟ ᱰᱟᱦᱟᱨ ᱫᱚ ᱟᱞᱚ ᱵᱚ ᱯᱟᱸᱡᱟᱭ ᱢᱟ᱾ ᱟᱹᱰᱤ ᱞᱮᱵᱲᱟ ᱵᱮᱴᱟ ᱥᱟᱱᱛᱟᱲ ᱠᱚ ᱠᱤᱪᱷᱩ ᱠᱚ ᱞᱟᱹᱭ ᱮᱫᱟ, ᱵᱟᱝᱢᱟ ᱩᱱᱤ ᱞᱮᱵᱲᱟ ᱵᱮᱴᱟ ᱯᱩᱛᱷᱤ ᱯᱟᱲᱦᱟᱣ ᱢᱮ ᱟᱨ ᱢᱚᱱᱮ ᱟᱹᱨᱩ ᱯᱷᱮᱨᱟᱣ ᱛᱟᱢ᱾ ᱤᱧᱟᱹᱜ ᱞᱟᱹᱭ, ᱥᱟᱱᱛᱟᱲ ᱥᱚᱢᱟᱡᱽ ᱥᱟᱶᱛᱮ ᱢᱮᱥᱟᱜ ᱢᱮ, ᱥᱟᱱᱛᱟᱲᱟᱜ ᱮᱱᱮᱡ ᱥᱮᱨᱮᱧ, ᱨᱩ ᱨᱟᱦᱟ, ᱵᱚᱸᱜᱟ ᱵᱩᱨᱩ, ᱵᱤᱱᱛᱤ ᱵᱟᱠᱷᱮᱬ ᱥᱟᱶᱛᱮ ᱢᱮᱥᱟᱜ ᱢᱮ, ᱜᱟᱛᱮᱜ ᱢᱮ ᱟᱨ ᱯᱟᱹᱨᱠᱟᱹᱜ ᱢᱮ᱾ ᱛᱚᱵᱮᱢ ᱵᱩᱡᱷᱟᱹᱣᱟ ᱟᱵᱚ ᱥᱟᱱᱛᱟᱲᱟᱜ ᱫᱷᱚᱨᱚᱢ ᱫᱚ ᱪᱮᱫ ᱠᱟᱱᱟ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚᱫᱚ ᱠᱚ ᱚᱠᱚᱭ ᱠᱟᱱᱟ, ᱛᱚᱵᱮ ᱛᱚᱢ ᱵᱩᱡᱷᱟᱹᱣᱟ᱾ ᱛᱚ ᱵᱟᱯ ᱫᱷᱚᱱ ᱠᱚ, ᱦᱚᱸᱜᱼᱚᱭ ᱦᱩᱭᱩᱜ ᱠᱟᱱᱟ ᱢᱟᱹᱭᱨᱤ ᱜᱚᱜᱚ ᱦᱚᱲᱟᱜ ᱜᱟᱞᱢᱟᱨᱟᱣ, ᱞᱮᱵᱲᱟ ᱵᱮᱴᱟᱣᱟᱜ ᱜᱟᱞᱢᱟᱨᱟᱣ᱾ ᱢᱟ ᱥᱟᱱᱟᱢ ᱠᱚ᱾ ᱛᱚ ᱱᱚᱰᱮ ᱟᱵᱚ ᱵᱚᱱ ᱧᱮᱞ ᱠᱮᱫᱟ ᱱᱚᱣᱟ ᱵᱷᱤᱰᱤᱭᱳ ᱨᱮ ᱡᱮ ᱱᱩᱭ ᱚᱠᱚᱭᱴᱟᱜ ᱫᱟᱫᱟ ᱦᱚᱲ, ᱱᱩᱭ ᱫᱚ ᱟᱹᱰᱤ ᱢᱤᱥᱤᱱᱴᱟᱨᱯᱨᱮᱴ ᱥᱮ ᱟᱹᱰᱤ ᱢᱤᱥ ᱛᱮ ᱱᱚᱣᱟ ᱠᱟᱛᱷᱟ ᱫᱚᱭ ᱞᱟᱹᱭᱮᱫ ᱠᱟᱱᱟ᱾ ᱚᱠᱟᱴᱟᱜ ᱫᱚ ᱟᱵᱚ ᱵᱚᱱ ᱵᱟᱲᱟᱭ ᱡᱤᱥᱩ ᱢᱟᱹᱥᱤᱭᱟᱜ ᱡᱟᱱᱟᱢ ᱚᱠᱟ ᱞᱮᱠᱟᱛᱮ ᱦᱩᱭ ᱞᱮᱱᱟ ᱥᱮ ᱡᱤᱥᱩ ᱢᱟᱹᱥᱤ ᱫᱚ ᱚᱠᱚᱭ ᱠᱟᱱᱟᱭ ᱚᱱᱟ ᱵᱟᱵᱚᱛ ᱨᱮ᱾ ᱟᱨ ᱡᱟᱦᱟᱸ ᱛᱤᱱᱟᱹᱜ ᱞᱟᱹᱭ ᱠᱚ ᱨᱮᱦᱚᱸ ᱵᱟᱝ ᱠᱚ ᱵᱩᱡᱷᱟᱹᱣᱟ, ᱢᱮᱱᱠᱷᱟᱱ ᱟᱠᱚ ᱛᱮ ᱟᱠᱚ ᱵᱮᱱᱟᱣ ᱠᱟᱛᱮ ᱱᱚᱝᱠᱟ ᱵᱷᱤᱰᱤᱭᱳ ᱠᱚ ᱵᱮᱱᱟᱣᱮᱫ ᱠᱟᱱᱟ ᱥᱮᱠᱚ ᱟᱯᱞᱳᱰᱮᱫ ᱠᱟᱱᱟ᱾ ᱱᱚᱣᱟ ᱪᱮᱱᱮᱞ ᱨᱮ ᱵᱚᱱ ᱧᱮᱞ ᱞᱮᱠᱷᱟᱱ ᱟᱹᱰᱤ ᱩᱛᱟᱹᱨ ᱡᱤᱥᱩ ᱢᱟᱹᱥᱤ ᱵᱟᱵᱚᱛ ᱨᱮᱧ ᱟᱯᱞᱳᱰ ᱠᱟᱜᱼᱟ ᱥᱮ ᱵᱮᱱᱟᱣ ᱠᱟᱜᱼᱟ ᱵᱷᱤᱰᱤᱭᱳ, ᱢᱮᱱᱠᱷᱟᱱ ᱚᱱᱟ ᱠᱚ ᱵᱟᱠᱚ ᱧᱮᱞᱟ, ᱮᱱᱛᱮ ᱩᱱᱠᱩ ᱠᱚ ᱵᱚᱛᱚᱨᱚᱜᱼᱟ ᱧᱮᱧᱮᱞ᱾ ᱪᱮᱫᱟᱜ ᱱᱚᱰᱮ ᱢᱮᱱᱫᱟ ᱡᱮ ᱚᱱᱟ ᱵᱟᱭᱵᱮᱞ ᱯᱩᱛᱷᱤ ᱠᱚ ᱯᱟᱲᱦᱟᱣ ᱞᱮᱠᱷᱟᱱ ᱥᱮ ᱚᱱᱟ ᱯᱩᱛᱷᱤ ᱠᱚ ᱯᱟᱲᱦᱟᱣ ᱞᱮᱠᱷᱟᱱ ᱢᱚᱱ ᱵᱚᱞᱮ ᱟᱹᱪᱩᱨᱚᱜᱼᱟ᱾ ᱛᱚ ᱚᱱᱟ ᱞᱮᱠᱟ ᱛᱮᱜᱮ ᱚᱱᱟ ᱯᱟᱲᱦᱟᱣ ᱢᱟᱠᱚ ᱵᱚᱛᱚᱨᱚᱜ, ᱛᱚ ᱢᱟᱨᱮ ᱦᱟᱯᱲᱟᱢ ᱠᱚᱣᱟᱜ ᱠᱟᱛᱷᱟ ᱠᱚ ᱟᱸᱡᱚᱢᱟ ᱱᱚᱜᱼᱚ ᱱᱚᱝᱠᱟ, ᱟᱨ ᱚᱱᱠᱟᱛᱮ ᱱᱚᱜᱼᱚᱭ ᱟᱠᱚᱣᱟᱜ ᱚᱠᱟᱴᱟᱜ ᱢᱚᱪᱟ ᱠᱷᱚᱡ ᱨᱚᱲ ᱩᱰᱩᱠ ᱠᱟᱱ, ᱚᱱᱟ ᱜᱮᱠᱚ ᱨᱚᱲ ᱜᱤᱰᱤ ᱠᱟᱜ ᱠᱟᱱᱟ᱾ ᱠᱟᱛᱷᱟ ᱤᱧᱟᱹᱜ ᱜᱩᱱᱟᱹᱱ ᱛᱮ ᱚᱠᱚᱭᱟᱜ ᱚᱠᱟ ᱫᱚᱭ ᱞᱟᱹᱭᱮᱫ ᱠᱟᱱ, ᱢᱟᱨᱮ ᱦᱟᱯᱲᱟᱢ ᱠᱚᱠᱚ ᱞᱟᱹᱭ ᱟᱹᱜᱩ ᱟᱠᱟᱫ, ᱚᱱᱟ ᱠᱟᱛᱷᱟ ᱫᱚ ᱯᱟᱥᱮᱡ ᱵᱟᱝ ᱠᱟᱱᱟ, ᱟᱭᱟᱜ ᱠᱟᱛᱷᱟ ᱛᱮ ᱵᱮᱱᱟᱣ ᱟᱠᱟᱫᱼᱟ᱾ ᱟᱨ ᱱᱚᱣᱟ ᱜᱤᱧ ᱢᱮᱱ ᱠᱮᱭᱟ, ᱡᱩᱫᱤ ᱢᱟᱨᱮ ᱦᱟᱯᱲᱟᱢ ᱠᱚ ᱱᱚᱣᱟ ᱠᱟᱛᱷᱟ ᱮᱲᱮ ᱠᱚ ᱨᱚᱲ ᱫᱟᱲᱮᱭᱟᱫᱟ, ᱛᱚ ᱟᱵᱚ ᱵᱚᱱ ᱜᱩᱱᱟᱹᱱᱚᱜᱼᱟ ᱛᱤᱱᱟᱹᱜ ᱮᱲᱮᱭᱟᱜ ᱨᱮ ᱛᱚᱵᱮ ᱟᱵᱚ ᱛᱮᱫ ᱦᱚᱸ ᱢᱮᱱᱟᱜ ᱵᱚᱱᱟ᱾ ᱪᱮᱫᱟᱜ ᱚᱱᱟ ᱜᱮ ᱮᱲᱮ ᱠᱚ ᱨᱚᱲ ᱫᱟᱲᱮᱭᱟᱜ ᱠᱷᱟᱱ, ᱛᱚ ᱟᱵᱚ ᱟᱹᱭᱩᱨ ᱵᱚᱱ ᱞᱟᱹᱜᱤᱫ ᱫᱚ ᱛᱤᱱᱟᱹᱜ ᱮᱲᱮᱭᱟᱜ ᱨᱮᱠᱚ ᱪᱟᱞᱟᱣ ᱫᱟᱲᱮᱭᱟᱜᱼᱟ᱾ ᱱᱚᱣᱟ ᱜᱮ ᱤᱧ ᱫᱚᱧ ᱢᱮᱱ ᱠᱮᱭᱟ᱾ ᱤᱧᱟᱹᱜ ᱠᱟᱛᱷᱟ ᱞᱮᱠᱟ ᱫᱚ ᱵᱟᱝ, ᱱᱩᱭᱟᱜ ᱠᱟᱛᱷᱟ ᱞᱮᱠᱟᱛᱮ ᱱᱚᱣᱟ ᱫᱚᱧ ᱢᱮᱱ ᱠᱮᱭᱟ᱾ ᱪᱮᱫᱟᱜ ᱮᱱᱛᱮ ᱵᱟᱭᱵᱮᱞ ᱨᱮ ᱯᱩᱥᱴᱟᱹᱣ ᱚᱞ ᱠᱟᱱᱟ ᱡᱮ ᱱᱚᱣᱟ ᱚᱠᱟ ᱞᱮᱠᱟᱛᱮ ᱡᱤᱥᱩ ᱢᱟᱹᱥᱤ ᱡᱟᱱᱟᱢ ᱦᱩᱭ ᱞᱮᱱᱟ ᱟᱨ ᱚᱠᱟ ᱞᱮᱠᱟ ᱠᱟᱱᱟ ᱚᱱᱟ ᱠᱟᱹᱦᱱᱤ ᱫᱚ, ᱚᱱᱟ ᱰᱤᱯᱷᱟᱨᱮᱱᱴ, ᱴᱳᱴᱟᱞ ᱰᱤᱯᱷᱟᱨᱮᱱᱴ ᱜᱮᱭᱟ᱾ ᱢᱮᱱᱠᱷᱟᱱ ᱱᱩᱭ ᱫᱚ ᱟᱭᱟᱜ ᱚᱠᱟᱴᱟᱜ ᱠᱟᱛᱷᱟ ᱚᱱᱟ ᱞᱮᱠᱟᱛᱮ ᱨᱚᱲ ᱦᱚᱪᱚᱭᱮᱫ ᱠᱟᱱᱟ ᱟᱨᱮ ᱢᱮᱱᱫᱟ ᱡᱮ ᱢᱟᱨᱮ ᱦᱟᱯᱲᱟᱢ ᱠᱚᱠᱚ ᱞᱟᱹᱭ ᱟᱹᱜᱩ ᱟᱠᱟᱫ ᱞᱮᱭᱟ ᱥᱮ ᱠᱚ ᱪᱮᱫ ᱠᱟᱣᱟᱫ ᱞᱮᱭᱟ ᱢᱮᱱ ᱠᱟᱛᱮ ᱱᱚᱣᱟ ᱫᱚᱭ ᱢᱮᱱᱫᱟ᱾ ᱤᱧᱟᱹᱜ ᱢᱮᱱ ᱞᱮᱠᱟᱛᱮ, ᱤᱧᱟᱹᱜ ᱦᱩᱫᱤᱥ ᱞᱮᱠᱟᱛᱮ ᱱᱩᱭ ᱫᱚ ᱢᱟᱨᱮ ᱦᱟᱯᱲᱟᱢ ᱠᱚᱭ ᱵᱚᱫᱱᱟᱢᱮᱫ ᱠᱚᱣᱟ ᱥᱮ ᱩᱱᱠᱩᱭ ᱫᱩᱨᱱᱟᱢᱮᱫ ᱠᱚᱣᱟ᱾ ᱟᱨ ᱱᱚᱣᱟ ᱠᱟᱛᱷᱟ ᱫᱚ ᱯᱟᱥᱮᱡ ᱮᱲᱮᱭᱟᱜ ᱜᱮᱭ ᱨᱚᱲ ᱮᱫᱟ᱾ ᱢᱟᱨᱮ ᱦᱟᱯᱲᱟᱢ ᱠᱚᱫᱚ ᱯᱟᱥᱮᱡ ᱵᱟᱝ ᱠᱚ ᱞᱟᱹᱭ ᱠᱟᱣᱫᱮᱭᱟ ᱥᱮ ᱵᱟᱝ ᱠᱚ ᱞᱟᱹᱭ ᱟᱹᱜᱩ ᱟᱠᱟᱫᱼᱟ ᱱᱚᱝᱠᱟᱱ ᱠᱟᱛᱷᱟ ᱫᱚ᱾ ᱪᱮᱫᱟᱜ ᱢᱟᱨᱮ ᱦᱟᱯᱲᱟᱢ ᱡᱩᱫᱤ ᱱᱩᱱᱟᱹᱜ ᱮᱲᱮ ᱠᱚ ᱨᱚᱲ ᱫᱟᱲᱮᱭᱟᱜᱼᱟ, ᱛᱚ ᱩᱱᱠᱩ ᱛᱤᱱᱟᱹᱜ ᱟᱢ ᱮᱲᱮᱭᱟᱜ ᱛᱮ ᱟᱹᱭᱩᱨ ᱢᱮ ᱞᱟᱹᱜᱤᱫ ᱫᱚ ᱛᱤᱱᱟᱹᱜ ᱦᱟᱨᱚᱱᱟ᱾ ᱟᱨ ᱱᱚᱣᱟ ᱜᱮ ᱤᱧᱤᱧ ᱨᱚᱲ ᱠᱮᱭᱟ ᱡᱮ ᱛᱤᱦᱤᱧ ᱧᱮᱞ ᱢᱮ, ᱟᱵᱚ ᱠᱷᱨᱤᱥᱴᱟᱱ ᱠᱚ ᱥᱮ ᱤᱥᱟᱹᱭ ᱦᱚᱲ ᱠᱚ ᱛᱟᱞᱟ ᱠᱷᱚᱱ ᱡᱩᱫᱤ ᱱᱚᱝᱠᱟᱱᱟᱜ ᱢᱤᱥᱞᱤᱰ ᱦᱩᱭ ᱞᱮᱱᱠᱷᱟᱱ ᱥᱮ ᱚᱱᱠᱟ ᱮᱲᱮᱭᱟᱜ ᱠᱟᱛᱷᱟ ᱦᱩᱭ ᱞᱮᱱᱠᱷᱟᱱ ᱢᱟᱨᱟᱝ ᱵᱩᱨᱩ ᱵᱟᱵᱚᱫ ᱨᱮᱜᱮ ᱥᱮ ᱴᱷᱟᱹᱠᱩᱨ ᱡᱤᱣ ᱵᱟᱵᱚᱫ ᱨᱮ, ᱛᱤᱦᱤᱧ ᱫᱚ ᱟᱹᱰᱤ ᱢᱟᱨᱟᱝ ᱟᱱᱫᱳᱞᱚᱱ ᱠᱚ ᱦᱩᱭ ᱠᱚᱜᱼᱟ, ᱟᱹᱰᱤ ᱢᱟᱨᱟᱝ ᱪᱮᱫ ᱛᱮᱫ ᱠᱚᱪᱚᱝ ᱦᱩᱭ ᱠᱚᱜᱼᱟ, ᱚᱠᱟ ᱠᱚᱨᱮ ᱪᱚ FIR ᱠᱚ ᱫᱟᱨᱡᱽ ᱠᱮᱭᱟ ᱟᱨ ᱚᱱᱠᱟᱛᱮ ᱯᱩᱛᱞᱟ ᱠᱚ ᱡᱮᱨᱮᱫ ᱠᱮᱭᱟ, ᱚᱱᱮ ᱚᱱᱠᱟ ᱦᱩᱭ ᱠᱚᱜᱼᱟ᱾ ᱛᱤᱦᱤᱧ ᱧᱮᱞ ᱢᱮ, ᱟᱠᱚᱣᱟᱜ ᱨᱮ ᱚᱠᱚᱭᱴᱟᱜ ᱫᱚ ᱱᱚᱣᱟ ᱥᱚᱢᱚᱥᱥᱟ ᱥᱮ ᱱᱚᱣᱟ ᱦᱩᱭ ᱟᱠᱟᱱ ᱥᱮ ᱱᱚᱣᱟ ᱵᱷᱤᱰᱤᱭᱳ ᱠᱚ ᱟᱯᱞᱳᱰ ᱮᱫ ᱠᱟᱱ, ᱱᱚᱣᱟ ᱫᱚ ᱢᱮᱫ ᱫᱚ ᱵᱟᱝ ᱪᱟᱞᱟᱣ ᱟᱠᱚ ᱠᱟᱱᱟ᱾ ᱛᱚ ᱱᱚᱣᱟ ᱨᱮ ᱵᱟᱹᱲᱛᱤ ᱫᱚ ᱵᱟᱹᱧ ᱨᱚᱲᱟ ᱤᱧ ᱫᱚ, ᱢᱮᱱᱠᱷᱟᱱ ᱢᱤᱫᱴᱮᱡ ᱟᱵᱚᱨᱮᱱ ᱟᱹᱱ ᱜᱩᱨᱩ ᱢᱮᱱᱟᱭ ᱛᱟᱵᱚᱱᱟ, ᱢᱟᱱᱮ ᱵᱟᱰᱟᱭ ᱜᱩᱨᱩ, ᱟᱹᱰᱤ ᱟᱸᱴᱮ ᱵᱟᱰᱟᱭᱟ ᱟᱹᱱ ᱠᱚ᱾ ᱛᱚ ᱩᱱᱤ ᱴᱷᱮᱱ ᱠᱷᱚᱱ ᱛᱷᱚᱲᱟ ᱠᱟᱛᱷᱟ ᱵᱚᱱ ᱟᱸᱡᱚᱢᱟ ᱪᱮᱫ ᱮ ᱢᱮᱱ ᱮᱫᱟ᱾ ᱱᱟᱢᱵᱟᱨ 1 ᱨᱮᱫᱚ ᱦᱩᱭᱩᱜ ᱠᱟᱱᱟ, ᱡᱟᱦᱟᱸ ᱡᱟᱹᱛᱤ ᱨᱮᱱᱟᱜ ᱜᱮ ᱫᱷᱚᱨᱚᱢ, ᱵᱷᱟᱥᱟ ᱥᱟᱶᱛᱮ ᱡᱤᱵᱚᱱ ᱡᱟᱯᱚᱱ ᱤᱫᱤ ᱠᱟᱛᱮ ᱡᱟᱦᱟᱸᱭ ᱵᱮᱠᱛᱤ ᱵᱮᱵᱟᱹᱲᱤᱡ ᱮ ᱨᱚᱲᱟᱭ, ᱩᱱᱤ ᱵᱮᱠᱛᱤ ᱫᱚ IPC 153 ᱫᱷᱟᱨᱟ ᱚᱱᱩᱡᱟᱭᱤ 3 ᱥᱮᱨᱢᱟ ᱡᱮᱞ ᱥᱟᱶᱛᱮ ᱠᱟᱹᱣᱰᱤ ᱠᱚ ᱡᱚᱨᱤᱢᱟᱱᱟ ᱫᱟᱲᱮᱭᱟᱭᱟ᱾ Oh my God! Wow! Number 2 ᱨᱮ ᱢᱮᱱᱟᱜᱼᱟ, ᱡᱟᱦᱟᱸ ᱡᱟᱹᱛᱤ ᱨᱮᱱᱟᱜ ᱜᱮ ᱫᱷᱚᱨᱚᱢ ᱚᱯᱚᱢᱟᱱ ᱠᱟᱛᱮ ᱡᱩᱫᱤ ᱚᱱᱟ ᱫᱷᱚᱨᱚᱢ ᱨᱮᱱᱟᱜ ᱢᱟᱱ ᱢᱚᱨᱡᱟᱫᱟᱢ ᱱᱚᱥᱴᱚᱭᱟ, ᱚᱱᱠᱟᱱ ᱵᱮᱠᱛᱤ ᱫᱚ IPC 295 ᱫᱷᱟᱨᱟ ᱞᱮᱠᱟᱛᱮ 2 ᱥᱮᱨᱢᱟ ᱡᱮᱞ ᱥᱟᱶᱛᱮ ᱠᱟᱹᱣᱰᱤ ᱦᱚᱸᱠᱚ ᱡᱚᱨᱤᱢᱟᱱᱟ ᱫᱟᱲᱮᱭᱟᱭᱟ᱾ ᱛᱚ ᱱᱚᱰᱮ ᱵᱚᱱ ᱟᱸᱡᱚᱢ ᱠᱮᱫᱟ, ᱱᱩᱭ ᱫᱚ ᱱᱚᱣᱟ ᱠᱟᱛᱷᱟ ᱜᱮ ᱢᱮᱱᱫᱟ, ᱡᱟᱦᱟᱸᱭ ᱦᱚᱲ ᱟᱢᱟᱜ ᱫᱷᱚᱨᱚᱢ ᱵᱤᱨᱩᱫᱷ ᱛᱮ ᱨᱚᱲᱟ ᱥᱮ ᱡᱟᱦᱟᱸᱭᱟᱜ ᱫᱷᱚᱨᱚᱢ ᱵᱤᱨᱩᱫᱷ ᱛᱮ ᱨᱚᱲᱟ, ᱚᱱᱟ ᱵᱟᱵᱚᱫ ᱨᱮ ᱪᱮᱫ ᱠᱟᱱᱟ ᱱᱚᱣᱟ ᱟᱹᱱ, ᱚᱱᱟ ᱟᱵᱚᱭ ᱵᱩᱡᱷᱟᱹᱣ ᱵᱚᱱᱟ᱾ ᱟᱨ ᱱᱩᱭ ᱫᱚ ᱡᱟᱦᱟᱸᱭ ᱫᱚᱭ ᱵᱟᱝ ᱠᱟᱱᱟ, ᱚᱠᱟᱴᱟᱜ ᱪᱮᱱᱮᱞ ᱨᱮ ᱱᱚᱣᱟ ᱵᱷᱤᱰᱤᱭᱳ ᱵᱚᱱ ᱧᱮᱞ ᱠᱮᱫ ᱯᱨᱚᱛᱷᱚᱢ ᱨᱮ, ᱚᱱᱟ ᱵᱷᱤᱰᱤᱭᱳ ᱨᱮᱱ ᱚᱱᱟᱨ ᱠᱟᱱ ᱜᱮᱭᱟᱭ᱾ ᱛᱚ ᱱᱚᱰᱮ ᱟᱡ ᱫᱚ ᱱᱚᱣᱟ ᱠᱟᱛᱷᱟᱭ ᱢᱮᱱᱫᱟ ᱟᱨ ᱟᱡ ᱦᱚᱸ ᱚᱱᱠᱟᱱᱟᱜ ᱵᱷᱤᱰᱤᱭᱳ ᱜᱮ ᱟᱯᱞᱳᱰ ᱫᱟ᱾ ᱛᱚ ᱚᱱᱟ ᱪᱮᱫ ᱵᱚᱱ ᱵᱩᱡᱷᱟᱹᱣ ᱠᱮᱭᱟ ᱱᱩᱭ ᱥᱮᱫ ᱠᱷᱚᱱ? ᱟᱨ ᱵᱚᱱ ᱧᱮᱞ ᱞᱮᱠᱷᱟᱡ ᱟᱵᱚᱣᱟᱜ ᱚᱠᱟᱴᱟᱜ ᱫᱚ ᱯᱷᱮᱥᱵᱩᱠ ᱯᱮᱡᱽ ᱢᱮᱱᱟᱜᱼᱟ, ᱚᱱᱟ ᱨᱮ ᱠᱚᱢᱮᱱᱴ ᱵᱚᱱ ᱧᱮᱞ ᱞᱮᱠᱷᱟᱡ ᱮᱠᱫᱚᱢ ᱟᱵᱚ ᱪᱤᱠᱟ ᱵᱚᱱ ᱧᱮᱞ ᱛᱮ ᱟᱹᱲᱤᱥ ᱜᱮᱵᱚᱱ ᱧᱮᱞᱟ᱾ ᱪᱮᱫᱟᱜ ᱚᱸᱰᱮ ᱱᱚᱝᱠᱟᱱ ᱠᱚᱢᱮᱱᱴ ᱠᱚ ᱚᱞ ᱠᱟᱜᱼᱟ, ᱮᱠᱫᱚᱢ ᱢᱟᱱᱮ ᱜᱚᱜᱚ ᱥᱮ ᱢᱤᱥᱨᱟ ᱚᱱᱠᱟᱱ ᱠᱚ ᱧᱩᱢ ᱠᱟᱛᱮ ᱠᱚ ᱤᱭᱟᱹᱣ ᱠᱟᱜᱼᱟ, ᱠᱚᱢᱮᱱᱴ ᱠᱟᱜᱼᱟ᱾ ᱛᱚ ᱟᱵᱚ ᱵᱚᱱ ᱵᱩᱡᱷᱟᱹᱣ ᱫᱟᱲᱮᱭᱟᱜ ᱠᱟᱱᱟ ᱦᱤᱱᱫᱤ ᱛᱮ ᱜᱚᱜᱚᱣᱟᱜ ᱟᱲᱟᱝ ᱛᱮ, ᱜᱚᱜᱚᱣᱟᱜ ᱚᱠᱟᱴᱟᱜ ᱥᱚᱵᱫᱚ, ᱚᱱᱟ ᱛᱮᱫᱚ ᱪᱮᱫ ᱞᱮᱠᱟᱱ ᱨᱩᱦᱮᱫ ᱠᱚ ᱛᱟᱦᱮᱱᱟ ᱥᱮ ᱪᱮᱫ ᱞᱮᱠᱟᱱ ᱟᱲᱟᱝ ᱠᱚ ᱛᱟᱦᱮᱱᱟ, ᱚᱱᱟ ᱵᱚᱱ ᱵᱩᱡᱷᱟᱹᱣᱮᱫ ᱠᱟᱱ ᱜᱮᱭᱟ᱾ ᱛᱚ ᱦᱚᱸᱜᱼᱚ ᱱᱚᱝᱠᱟᱱᱟᱜ ᱠᱚᱢᱮᱱᱴ ᱠᱚᱠᱚ ᱠᱚᱢᱮᱱᱴ ᱠᱟᱜᱼᱟ᱾ ᱛᱚ ᱤᱧ ᱱᱤᱭᱟᱹ ᱜᱤᱧ ᱢᱮᱱᱟ, ᱛᱤᱱᱟᱹᱜ ᱫᱚ ᱟᱯᱮ ᱠᱷᱨᱤᱥᱴᱟᱱ ᱵᱚᱭᱦᱟ ᱠᱚ ᱢᱮᱱᱟᱜ ᱯᱮ ᱥᱮ ᱟᱵᱚ ᱚᱠᱚᱭ ᱫᱚ ᱥᱟᱹᱨᱤ ᱢᱚᱱᱮᱛᱮ ᱡᱤᱥᱩ ᱢᱟᱹᱥᱤ ᱵᱚᱱ ᱟᱸᱜᱚᱪ ᱠᱮᱫᱮ, ᱛᱚ ᱟᱯᱮ ᱡᱩᱫᱤ ᱱᱚᱝᱠᱟᱱᱟᱜ ᱠᱚᱢᱮᱱᱴ ᱨᱮ ᱢᱮᱱᱟᱜ ᱯᱮ ᱠᱷᱟᱡ, ᱟᱯᱮ ᱦᱚᱸ ᱡᱩᱫᱤ ᱩᱱᱠᱩ ᱞᱮᱠᱟ ᱜᱮ ᱚᱠᱚᱭ ᱢᱟᱹᱥᱤ ᱵᱟᱠᱚ ᱵᱟᱲᱟᱭ ᱠᱟᱫᱮ ᱩᱱᱠᱩ ᱞᱮᱠᱟ ᱡᱩᱫᱤ ᱟᱹᱣᱲᱤ ᱥᱟᱹᱣᱲᱤ ᱯᱮ ᱠᱚᱢᱮᱱᱴ ᱠᱟᱱ ᱠᱷᱟᱡ, ᱛᱚᱵᱮ ᱱᱚᱣᱟ ᱜᱮ ᱤᱧ ᱫᱩᱧ ᱜᱩᱱᱟᱹᱱᱚᱜᱼᱟ, ᱟᱯᱮ ᱦᱚᱸ ᱟᱯᱮᱭᱟᱜ ᱡᱤᱵᱚᱱ ᱨᱮ ᱡᱤᱥᱩ ᱢᱟᱹᱥᱤ ᱫᱚ ᱯᱩᱨᱟᱹᱣ ᱛᱮ ᱵᱟᱯᱮ ᱟᱛᱟᱝ ᱠᱟᱫᱮᱭᱟ᱾ ᱛᱚ ᱵᱟᱹᱲᱛᱤ ᱵᱟᱝ ᱨᱚᱲ ᱠᱟᱛᱮ ᱱᱚᱰᱮ ᱜᱤᱧ ᱢᱩᱪᱟᱹᱫ ᱮᱫ ᱠᱟᱱᱟ ᱱᱚᱣᱟ ᱵᱷᱤᱰᱤᱭᱳ᱾ ᱢᱟ ᱮᱱᱠᱷᱟᱱ ᱥᱟᱱᱟᱢ ᱠᱚ ᱡᱤᱥᱩ ᱢᱟᱹᱥᱤ ᱧᱩᱛᱩᱢ ᱛᱮ ᱡᱚᱦᱟᱨ ᱜᱮ᱾